ᱮᱵᱟᱨ ᱢᱤᱫᱴᱮᱱ ᱟᱹᱫᱤᱵᱟᱹᱥᱤ ᱠᱟᱱᱟᱢ, ᱟᱹᱫᱤᱵᱟᱹᱥᱤᱭᱟᱜ ᱡᱟᱭᱜᱟ ᱦᱚᱠ ᱱᱤᱭᱮ ᱡᱩᱫᱤᱢ ᱞᱟᱹᱲᱦᱟᱹᱭ ᱠᱷᱟᱡ ᱥᱮ ᱡᱟᱦᱟᱱᱟᱜ ᱮᱢ ᱫᱟᱹᱵᱤ ᱠᱷᱟᱡ ᱥᱮ ST ᱠᱟᱱᱟᱢ, ᱟᱢᱟᱜ ᱡᱟᱭᱜᱟ ᱮᱴᱟᱜ ᱦᱚᱲ ᱵᱟᱠᱚ ᱧᱟᱢᱟ ᱥᱮ ᱵᱟᱠᱚ ᱨᱮᱠᱚᱨᱰ ᱫᱟᱲᱮᱭᱟᱜᱼᱟ, ᱥᱮ ᱠᱤᱨᱤᱧ ᱟᱹᱠᱷᱨᱤᱧ ᱵᱟᱝ ᱪᱟᱞᱟᱜ ᱛᱟᱵᱚᱱᱟ, ᱚᱱᱟ ᱡᱮᱢᱚᱱ ᱥᱟᱹᱨᱤ ᱠᱟᱛᱷᱟ ᱠᱟᱱᱟ᱾ ᱚᱱᱠᱟ ᱜᱮ ᱡᱩᱫᱤᱢ ST SC ᱠᱟᱱ ᱠᱷᱟᱡ, ᱚᱵᱚᱥᱥᱳᱭ ᱟᱢᱟᱜ ᱫᱚ ST ST certificate ᱫᱚ ᱞᱟᱜᱟᱜ ᱜᱮᱭᱟ ᱵᱟᱹᱵᱩ᱾ ᱟᱫᱚ ᱦᱚᱸᱜᱼᱚ ᱱᱤᱭᱟᱹ ᱜᱮ ᱡᱟᱦᱟᱸᱭ ᱠᱚ ᱦᱟᱸᱜ ᱱᱚᱝᱠᱟ ᱦᱮᱱᱟᱜ ᱯᱮᱭᱟ, ᱮᱠᱷᱚᱱᱳ ST SC certificate ᱟᱹᱣᱨᱤ ᱯᱮ ᱩᱰᱩᱝ ᱛᱟᱵᱚᱱᱟ, ᱟᱯᱮ ᱛᱩᱨᱟᱹᱛ ᱩᱰᱩᱝ ᱛᱟᱵᱚᱱ ᱯᱮ, ᱞᱚᱜᱚᱱ ᱩᱰᱩᱝ ᱛᱟᱵᱚᱱ ᱯᱮ᱾ ᱪᱮᱫᱟᱜ ᱥᱮ ᱜᱚᱴᱟ ᱫᱩᱱᱤᱭᱟᱹ ᱨᱮᱱ ᱦᱚᱲ, ᱪᱷᱟᱹᱛᱤᱠ ᱠᱚ, ᱢᱩᱥᱞᱟᱹ, ᱵᱟᱵᱲᱮ, ᱡᱚᱛᱚ ᱜᱮ ST, ᱢᱟᱱᱮ ᱯᱷᱮᱠ ᱵᱷᱟᱵᱮ ᱪᱩᱨᱤ ᱪᱟᱢᱟᱨᱤ ᱠᱟᱛᱮ ST certificate ᱩᱰᱩᱝ ᱫᱟᱲᱮᱭᱟᱜ ᱠᱟᱱᱟ, ᱟᱯᱮ ᱦᱚᱲ ᱦᱩᱭ ᱵᱟᱯᱮ ᱩᱰᱩᱝ ᱫᱟᱲᱮᱭᱟᱜᱼᱟ, ᱱᱤᱭᱟᱹ ᱫᱚ ᱪᱮᱫ ᱞᱮᱠᱟᱱ ᱠᱟᱛᱷᱟ ᱠᱟᱱᱟ? ᱡᱚᱦᱟᱨ ᱜᱮ, ᱤᱧ ᱫᱤᱞᱤᱯ ᱢᱩᱨᱢᱩ᱾ ᱛᱤᱦᱤᱧ ᱚᱠᱟ ᱵᱷᱤᱰᱤᱭᱳ ᱱᱤᱭᱮ ᱦᱮᱡ ᱦᱩᱭᱱᱟ, ᱚᱱᱟ ᱫᱚ ᱦᱩᱭᱩᱜ ᱠᱟᱱᱟ, ᱯᱮ ᱟᱸᱡᱚᱢ ᱠᱟᱜ ᱜᱮᱭᱟ ᱥᱮ ᱯᱮ ᱧᱮᱞ ᱠᱟᱜ ᱜᱮᱭᱟ ᱦᱟᱸᱜ, ᱵᱮᱞᱰᱟᱸᱜᱟ ᱨᱮᱱᱟᱜ ᱡᱟᱦᱟᱸ ᱜᱷᱚᱴᱚᱱᱟ᱾ ᱵᱮᱞᱰᱟᱸᱜᱟ ᱫᱚ ᱵᱟᱯᱮ ᱵᱩᱡᱷᱟᱹᱜ ᱠᱟᱱ ᱠᱷᱟᱱ ᱟᱨ ᱫᱷᱟᱣ ᱤᱧ ᱞᱟᱹᱭᱫᱟ᱾ ᱵᱮᱞᱰᱟᱸᱜᱟ ᱫᱚ ᱦᱩᱭᱩᱜ ᱠᱟᱱᱟ ᱱᱚᱰᱮ ᱥᱟᱜᱚᱨᱫᱤᱜᱷᱤ ᱵᱞᱚᱠ ᱨᱮᱱᱟᱜ ᱢᱩᱨᱥᱤᱫᱟᱵᱟᱫᱽ ᱡᱮᱞᱟ ᱨᱮᱱᱟᱜ ᱢᱤᱫᱴᱮᱱ ᱟᱹᱛᱩ ᱠᱟᱱᱟ, ᱡᱟᱦᱟᱸ ᱫᱚ ᱦᱩᱭᱩᱜ ᱠᱟᱱᱟ ᱵᱮᱞᱰᱟᱸᱜᱟ᱾ ᱟᱫᱚ ᱚᱸᱰᱮᱱᱟᱜ ᱜᱮ ᱢᱤᱫᱴᱮᱱ ᱟᱵᱚ ᱦᱚᱲ ᱵᱚᱭᱦᱟ ᱠᱟᱱᱟᱭ, ᱡᱟᱦᱟᱸᱭ ᱫᱚ ᱥᱚᱝᱠᱚᱨ ᱦᱮᱢᱵᱨᱚᱢ᱾ ᱩᱱᱤᱭᱟᱜ ᱡᱮ ᱡᱚᱢᱤ ᱦᱟᱥᱟ ᱡᱟᱦᱟᱸᱭ ᱢᱩᱥᱞᱟᱹ ᱠᱚ ᱫᱚᱠᱷᱚᱞ ᱞᱮᱫ, ᱚᱱᱟ ᱵᱟᱵᱚᱫ ᱛᱮᱜᱮ ᱦᱟᱸᱜ ᱩᱱᱤ ᱥᱟᱜᱚᱨᱫᱤᱜᱷᱤ ᱵᱞᱚᱠ ᱨᱮᱱ OC, ᱩᱱᱤ ᱟᱨᱠᱤ ᱦᱚᱦᱚ ᱞᱮᱫᱟᱭ ᱡᱮ, "ᱦᱤᱡᱩᱜ ᱯᱮ, ᱟᱯᱮ ᱪᱮᱫ ᱛᱟᱯᱮ ᱫᱟᱹᱵᱤ ᱥᱮ ᱪᱮᱫ ᱠᱟᱱ ᱛᱟᱭᱟ, ᱥᱚᱝᱠᱚᱨ ᱦᱚᱸ ᱟᱹᱜᱩ ᱫᱟᱨᱟᱭ ᱯᱮ, ᱪᱮᱫ ᱠᱟ ᱠᱷᱟᱱ ᱛᱮ ᱟᱯᱮ ᱱᱤᱭᱟᱹ ᱯᱮ, ᱟᱯᱮ ᱜᱟᱶᱛᱟ ᱛᱚᱨᱚᱯ ᱠᱷᱚᱱ ᱪᱮᱫ ᱵᱚᱞᱮ ᱪᱮᱫ ᱯᱮ ᱫᱟᱹᱵᱤᱭᱮᱫᱟ, ᱤᱭᱩᱱᱟᱭᱴᱮᱰ ᱯᱷᱚᱨᱚᱢ ᱛᱚᱨᱚᱯ ᱠᱷᱚᱱ ᱪᱮᱫ ᱯᱮ ᱫᱟᱹᱵᱤᱭᱮᱫᱟ?" ᱟᱫᱚ ᱚᱱᱟ ᱞᱟᱹᱜᱤᱫ ᱜᱮᱞᱮ ᱪᱟᱞᱟᱣ ᱞᱮᱱᱟ, ᱟᱭᱢᱟ ᱦᱚᱲ ᱞᱮ ᱪᱟᱞᱟᱣ ᱞᱮᱱᱟ᱾ ᱛᱟᱨ ᱢᱚᱫᱽᱫᱷᱮ ᱯᱩᱱ ᱢᱚᱬᱮ ᱦᱚᱲ ᱞᱮ ᱵᱚᱞᱚ ᱞᱮᱱᱟ, ᱢᱚᱬᱮ ᱦᱚᱲ ᱜᱟᱱ ᱞᱮ ᱵᱚᱞᱚ ᱞᱮᱱᱟ, ᱟᱨ ᱚᱱᱟ ᱥᱟᱶᱛᱮ ᱤᱧ ᱦᱚᱸᱧ ᱵᱚᱞᱚ ᱞᱮᱱᱟ᱾ ᱛᱚ ᱩᱱᱤᱭᱟᱜ ᱢᱮᱱ ᱥᱯᱚᱥᱴᱚ ᱢᱮᱱ ᱛᱟᱭ OCᱭᱟᱜ, ᱡᱮ ᱡᱮᱦᱮᱛᱩ ᱱᱤᱭᱟᱹ ᱫᱚ ᱱᱩᱭ ᱦᱚᱲ ᱠᱚᱲᱟ, ᱱᱩᱭ ᱡᱟᱦᱟᱸᱭ ᱥᱚᱝᱠᱚᱨ ᱧᱩᱛᱩᱢ, ᱩᱱᱤᱜᱮ ᱩᱱᱠᱩ ᱢᱩᱥᱞᱟᱹᱭ ᱠᱮᱥ ᱟᱫ ᱠᱚ ᱛᱟᱦᱮᱱᱟ᱾ ᱡᱮᱦᱮᱛᱩ ᱚᱱᱟ ᱤᱭᱟᱹ ᱫᱚ ᱵᱷᱤᱛᱨᱤ ᱵᱷᱤᱛᱨᱤ ᱛᱮ ᱟᱡ ᱵᱟᱵᱟᱣᱟᱜ ᱡᱟᱭᱜᱟ ᱠᱚ ᱤᱭᱟᱹ ᱠᱮᱫ ᱛᱟᱭᱟ, ᱫᱚᱠᱷᱚᱞ ᱠᱮᱫ ᱛᱟᱭᱟ, ᱥᱮᱠᱚ, ᱫᱚᱠᱷᱚᱞ ᱫᱚ ᱵᱟᱝ, ᱨᱮᱡᱤᱥᱴᱨᱤ ᱠᱮᱫ ᱛᱟᱭᱟ ᱥᱮᱠᱚ ᱨᱮᱠᱚᱨᱰ ᱠᱮᱫ ᱛᱟᱭᱟ ᱟᱠᱚᱣᱟᱜ ᱧᱩᱛᱩᱢ ᱨᱮ᱾ ᱫᱤᱭᱮ ᱩᱱᱤ ᱧᱮᱞ ᱮᱫᱟ ᱡᱮ ᱡᱮᱦᱮᱛᱩ ᱩᱱᱠᱩᱣᱟᱜ ᱠᱟᱜᱚᱡᱽ, ᱩᱱᱠᱩ ᱠᱟᱜᱚᱡᱽ ᱡᱚᱛᱚ ᱠᱚ ᱛᱩᱞᱟᱹᱣ ᱪᱟᱵᱟ ᱠᱮᱫᱟ, ᱛᱟᱦᱚᱞᱮ ᱤᱧ ᱫᱚ ᱪᱮᱫ ᱤᱧ ᱪᱤᱠᱟᱹᱭᱟ? ᱱᱤᱛᱚᱜ ᱫᱚ ᱠᱮᱥ ᱦᱩᱭᱩᱜ ᱛᱤᱧᱟᱹ᱾ ᱫᱤᱭᱮ ᱚᱱᱟ ᱠᱷᱟᱹᱛᱤᱨ ᱛᱮᱜᱮ ᱠᱮᱥ ᱠᱮᱫᱟ᱾ ᱟᱨ ᱩᱱᱠᱩ ᱯᱩᱞᱤᱥ ᱦᱚᱸ ᱟᱭᱢᱟ ᱫᱤᱱ ᱠᱷᱚᱱ ᱜᱮ ᱩᱱᱤ ᱠᱚ ᱫᱚᱠᱷᱚᱞᱟᱭ ᱨᱮᱱᱟᱜ ᱠᱚ ᱠᱩᱨᱩᱢᱩᱴᱩ ᱞᱮᱫᱟ, ᱩᱱᱤ ᱢᱩᱥᱞᱟᱹ ᱡᱟᱦᱟᱸᱭ ᱦᱟᱸᱜ ᱮ ᱤᱭᱟᱹ ᱟᱠᱟᱫ᱾ ᱚᱱᱟ ᱫᱚ ᱱᱤᱛᱚᱜ ᱨᱮᱱᱟᱜ ᱤᱭᱟᱹ ᱫᱚ ᱵᱟᱝ ᱠᱟᱱᱟ, ᱢᱚᱴᱟᱢᱩᱴᱤ 2000 ᱥᱟᱞ ᱠᱷᱚᱱ, 19 ᱨᱮᱱᱟᱜ ᱠᱮᱥ ᱠᱟᱱᱟ᱾ 19 ᱨᱮᱭ ᱠᱮᱥ ᱠᱟᱫᱟ ᱱᱩᱭ ᱥᱚᱝᱠᱚᱨ, ᱟᱨ ᱚᱱᱟ ᱯᱚᱨ ᱯᱚᱨ ᱜᱮ ᱦᱟᱸᱜ ᱛᱟᱭᱚᱢ ᱛᱮᱫᱚ ᱠᱮᱥ ᱨᱮ ᱩᱱᱤ ᱵᱟᱭ ᱪᱟᱞᱟᱣ ᱠᱟᱱᱟ᱾ ᱫᱤᱭᱮ ᱚᱱᱟ ᱠᱟᱠᱷᱟᱱ ᱛᱮᱜᱮ ᱢᱤᱫ ᱫᱷᱟᱣ ᱜᱮ ᱡᱟ ᱯᱨᱚᱛᱷᱚᱢᱮ ᱤᱭᱟᱹ ᱦᱟᱡᱨᱤ ᱮᱢ ᱠᱟᱫᱟ ᱟᱨ ᱵᱟᱭ ᱦᱟᱡᱨᱤ ᱠᱟᱫᱟ ᱠᱳᱨᱴ ᱨᱮ᱾ ᱚᱱᱟ ᱠᱷᱟᱹᱛᱤᱨ ᱛᱮ ᱫᱤᱭᱮ ᱛᱟᱭᱚᱢ ᱛᱮ ᱠᱷᱚᱡᱽ ᱠᱟᱫᱟ ᱡᱮ ᱚᱠᱚᱭ ᱪᱮᱫ ᱯᱨᱚᱢᱟᱱ ᱫᱟ, ᱥᱟᱵᱩᱛ ᱪᱮᱫ ᱠᱟᱱ ᱛᱟᱭᱟ, ᱟᱡ ᱮ ᱫᱟᱹᱵᱤᱭᱮᱫᱟ ᱥᱮ ᱟᱡ ᱵᱟᱵᱟᱣᱟᱜ ᱫᱟᱹᱵᱤᱭᱮᱫᱟ᱾ ᱛᱟᱦᱞᱮ ᱩᱱᱤ ᱦᱮᱡ ᱦᱚᱪᱚ ᱜᱮ᱾ ᱫᱤᱭᱮ ᱱᱩᱭ ᱨᱮᱱ ᱩᱠᱤᱞ ᱦᱚᱸ ᱦᱟᱸᱜ ᱱᱩᱭ ᱵᱟᱭ ᱰᱮᱴ ᱯᱟᱥᱮᱡ ᱵᱟᱭ ᱞᱟᱹᱭ ᱠᱟᱫᱮᱭᱟ, ᱟᱨ ᱱᱩᱭ ᱦᱚᱸ ᱵᱟᱭ ᱪᱟᱞᱟᱣ ᱠᱟᱱᱟ, ᱠᱷᱚᱡᱽ ᱦᱚᱸ ᱵᱟᱭ ᱦᱟᱛᱟᱣ ᱠᱟᱫᱟ᱾ ᱟᱫᱚ ᱚᱱᱟ ᱠᱟᱨᱚᱱ ᱛᱮ ᱠᱳᱨᱴ ᱫᱚ ᱦᱟᱸᱜ ᱢᱤᱫᱴᱮᱱ ᱰᱤᱥᱢᱤᱥ ᱴᱟᱭᱤᱯ ᱮ ᱤᱭᱟᱹ ᱠᱟᱫᱟ, ᱨᱟᱭ ᱮ ᱮᱢ ᱠᱟᱫᱟ᱾ ᱡᱮᱦᱮᱛᱩ ᱡᱟᱦᱟᱸᱭ ᱫᱟᱹᱵᱤ ᱠᱟᱫᱟ ᱱᱤᱭᱟᱹ ᱫᱚ ᱤᱧᱟᱹᱜ ᱠᱟᱱᱟ, ᱥᱮ ᱠᱮᱥ ᱠᱟᱫᱟ, ᱱᱩᱭ ᱦᱚᱲ ᱠᱚᱲᱟ ᱜᱮ ᱠᱮᱥ ᱠᱟᱫᱟ, ᱚᱱᱟ ᱠᱷᱟᱹᱛᱤᱨ ᱛᱮ ᱱᱩᱭ ᱡᱚᱛᱷᱮᱥᱴᱚ ᱚᱸᱰᱮ ᱮᱴᱮᱱᱰᱮᱱᱥ ᱵᱟᱹᱱᱩᱜ ᱠᱟᱜ ᱛᱟᱭᱟ ᱠᱳᱨᱴ ᱨᱮ᱾ ᱟᱨ ᱚᱱᱟ ᱠᱷᱟᱹᱛᱤᱨ ᱛᱮᱜᱮ ᱟᱨᱦᱚᱸ ᱮᱴᱟᱜ ᱯᱨᱚᱢᱟᱱ ᱥᱮ ᱥᱟᱠᱠᱷᱚ ᱚᱱᱟ ᱠᱚᱦᱚᱸ ᱡᱚᱛᱷᱮᱥᱴᱚ ᱩᱱᱠᱩ ᱠᱳᱨᱴ ᱵᱟᱠᱚ ᱧᱟᱢ ᱠᱟᱫᱟ, ᱛᱟᱦᱚᱞᱮ ᱠᱚ ᱰᱤᱥᱢᱤᱥ ᱠᱟᱫᱟ᱾ ᱮᱵᱟᱨ ᱱᱩᱠᱩ ᱢᱩᱥᱞᱟᱹ ᱫᱚ ᱦᱟᱸᱜ ᱚᱱᱟ ᱨᱟᱭ ᱫᱚ ᱪᱮᱫ ᱞᱮᱠᱟ ᱠᱚ ᱢᱚᱱᱮ ᱠᱟᱫᱟ, ᱟᱠᱚ ᱥᱮᱫ ᱞᱮᱠᱟ ᱠᱚ ᱢᱚᱱᱮ ᱠᱟᱫᱟ, ᱡᱮᱦᱮᱛᱩ ᱩᱱᱤ ᱫᱟᱹᱵᱤ ᱞᱮᱫᱟ ᱡᱮ ᱱᱤᱭᱟᱹ ᱫᱚ ᱤᱧᱟᱹᱜ ᱡᱟᱭᱜᱟ ᱠᱟᱱᱟ ᱟᱨ ᱱᱤᱛᱚᱜ ᱵᱟᱭ ᱪᱟᱞᱟᱜ ᱠᱟᱱᱟ, ᱚᱱᱟ ᱠᱷᱟᱹᱛᱤᱨ ᱛᱮᱜᱮ ᱦᱟᱸᱜ ᱛᱟᱦᱚᱞᱮ ᱩᱱᱤ ᱫᱚ ᱦᱟᱨᱟᱣ ᱮᱱᱟ, ᱛᱟᱦᱚᱞᱮ ᱦᱟᱱᱠᱩᱣᱟᱜ ᱜᱮ ᱚᱴᱳᱢᱮᱴᱤᱠ ᱦᱩᱭᱩᱜᱼᱟ, ᱚᱱᱟ ᱫᱚ ᱩᱱᱠᱩ ᱥᱮᱫ ᱜᱮ ᱚᱱᱟ ᱨᱟᱭ ᱫᱚ ᱪᱟᱞᱟᱜᱼᱟ᱾ ᱟᱨ ᱩᱱᱤ ᱯᱩᱞᱤᱥ ᱳᱥᱤ ᱦᱚᱸ ᱚᱱᱟ ᱠᱷᱟᱹᱛᱤᱨ ᱛᱮᱜᱮ ᱩᱱᱤ ᱫᱚᱭ ᱢᱮᱱᱫᱟ ᱱᱤᱭᱟᱹ ᱫᱚ ᱡᱮᱦᱮᱛᱩ ᱟᱡ ᱜᱮ ᱠᱮᱥ ᱠᱟᱫᱟ, ᱟᱡ ᱜᱮ ᱵᱟᱭ ᱪᱟᱞᱟᱣ ᱠᱟᱱᱟ ᱥᱮ ᱵᱟᱭ ᱮᱴᱮᱱ ᱠᱟᱫᱟ ᱥᱮ ᱦᱟᱨᱟᱣ ᱠᱟᱱᱟᱭ ᱡᱟᱦᱟᱸ ᱞᱮᱠᱟ ᱜᱮ ᱦᱩᱭ ᱠᱟᱱ ᱠᱳᱨᱴ ᱨᱮ, ᱠᱤᱱᱛᱩ ᱚᱱᱟ ᱨᱟᱭ ᱫᱚ ᱮᱠᱪᱩᱭᱮᱞᱤ ᱦᱟᱱᱠᱩ ᱯᱚᱠᱠᱷᱚ ᱜᱮ ᱪᱟᱞᱟᱜᱼᱟ, ᱚᱱᱟ ᱫᱚ ᱥᱟᱵᱷᱟᱵᱤᱠ᱾ ᱟᱨ ᱚᱱᱠᱟ ᱜᱮ ᱩᱱᱤ ᱯᱩᱞᱤᱥ ᱦᱚᱸᱭ ᱢᱮᱱᱫᱟ ᱦᱟᱸᱜ᱾ ᱠᱤᱱᱛᱩ ᱮᱵᱟᱨ ᱚᱱᱟ ᱠᱷᱟᱹᱛᱤᱨ ᱛᱮ ᱟᱞᱮ ᱫᱚᱭ ᱢᱮᱛᱟᱞᱮ ᱠᱟᱱᱟ ᱡᱮ ᱟᱯᱮ ᱫᱚ ᱱᱤᱭᱟᱹ ᱫᱚ ᱟᱞᱚᱯᱮ ᱤᱱᱵᱷᱚᱞᱵᱷᱚᱜᱼᱟ, ᱠᱟᱨᱚᱱ ᱱᱤᱭᱟᱹ ᱫᱚ ᱢᱤᱫᱴᱮᱱ ᱯᱟᱨᱥᱚᱱ ᱞᱟᱹᱜᱤᱫ ᱫᱚ ᱢᱤᱫᱴᱮᱱ ᱜᱟᱶᱛᱟ ᱫᱚ ᱪᱮᱫᱟᱜ ᱯᱮ ᱤᱭᱟᱹᱜ ᱠᱟᱱᱟ, ᱢᱤᱫ ᱦᱚᱲᱟᱜ ᱤᱭᱟᱹ ᱞᱟᱹᱜᱤᱫ ᱫᱚ᱾ ᱢᱮᱱᱠᱷᱟᱱ ᱟᱞᱮ ᱚᱸᱰᱮ ᱞᱮ ᱠᱩᱞᱤ ᱞᱮᱫᱮᱭᱟ ᱡᱮ ᱥᱮᱨ, ᱱᱚᱰᱮ ᱧᱮᱞ ᱢᱮ, ᱱᱚᱰᱮ ᱠᱷᱟᱹᱞᱤ ᱢᱤᱫᱴᱮᱱ ᱯᱟᱨᱥᱚᱱᱟᱜ ᱥᱮ ᱢᱤᱫᱴᱮᱱ ᱥᱚᱝᱠᱚᱨᱟᱜ ᱵᱮᱯᱟᱨ ᱫᱚ ᱵᱟᱝ ᱠᱟᱱᱟ, ᱢᱤᱫᱴᱮᱱ ᱟᱹᱫᱤᱵᱟᱹᱥᱤ ᱠᱚᱣᱟᱜ ᱡᱟᱭᱜᱟ ᱪᱮᱠᱟᱛᱮ ᱦᱟᱹᱱᱠᱩ ᱴᱷᱮᱡ ᱪᱟᱞᱟᱜ ᱠᱟᱱᱟ᱾ ᱟᱫᱚ ᱩᱱᱤ ᱦᱚᱸᱭ ᱢᱮᱱᱫᱟ, ᱦᱮᱸ, ᱚᱱᱟ ᱦᱚᱸᱧ ᱵᱩᱡᱷᱟᱹᱣᱮᱫ ᱠᱟᱱ ᱜᱮᱭᱟ ᱡᱮ ᱢᱤᱫᱴᱮᱱ ᱟᱹᱫᱤᱵᱟᱹᱥᱤᱭᱟᱜ ᱡᱟᱭᱜᱟ ᱪᱤᱠᱟᱹᱛᱮ ᱱᱚᱱ ᱤᱭᱟᱹ ᱨᱮ ᱪᱟᱞᱟᱣᱱᱟ, ᱟᱹᱫᱤᱵᱟᱹᱥᱤ ᱨᱮ ᱪᱟᱞᱟᱣᱱᱟ, ᱢᱮᱱᱠᱷᱟᱱ ᱠᱳᱨᱴ ᱨᱮᱱᱟᱜ ᱨᱟᱭ ᱦᱮᱱᱟᱜ ᱠᱟᱫᱟ, ᱤᱧ ᱫᱚ ᱪᱮᱫ ᱤᱧ ᱪᱤᱠᱟᱹᱭᱟ? ᱟᱯᱮ ᱪᱮᱫ ᱯᱮ ᱪᱤᱠᱟᱹ ᱠᱮᱭᱟ ᱡᱩᱫᱤ ᱠᱳᱨᱴ ᱟᱯᱮ ᱡᱩᱫᱤ ᱚᱱᱠᱟᱭ ᱨᱟᱭ ᱯᱮ ᱠᱷᱟᱡ? ᱚᱸᱰᱮ ᱟᱞᱮ ᱵᱟᱨᱮ ᱵᱟᱨᱮ ᱮᱥᱮᱫᱮᱫ ᱞᱮᱭᱟ, ᱡᱟᱦᱟᱸ ᱞᱮᱠᱟ ᱛᱮᱜᱮ ᱟᱞᱮ ᱮᱥᱮᱫ ᱞᱮ ᱢᱮᱱᱮᱫ ᱠᱟᱱ, ᱚᱱᱟ ᱢᱟ ᱦᱟᱸᱜ ᱵᱟᱝ ᱠᱟᱨᱡᱚᱠᱚᱨ, ᱢᱟᱱᱮ ᱯᱟᱛᱛᱟ ᱵᱟᱭ ᱮᱢᱟᱜ ᱞᱮᱭᱟ᱾ ᱟᱫᱚ ᱦᱚᱸᱜᱼᱚ ᱱᱤᱭᱟᱹ ᱠᱟᱱᱟ ᱢᱮᱱ ᱵᱮᱯᱟᱨ᱾ ᱟᱨ ᱦᱟᱱᱟ ᱤᱭᱟᱹ ᱠᱚᱢᱟ, ᱰᱮᱯᱩᱴᱮᱥᱚᱱ ᱠᱚᱢᱟ, ᱚᱱᱟ ᱠᱚᱢᱟ ᱞᱟᱦᱟ ᱨᱮᱜᱮᱧ ᱢᱮᱱ ᱠᱟᱜ ᱡᱮ ᱚᱱᱟ ᱠᱚᱫᱚ ᱵᱟᱹᱧ ᱠᱚᱨᱟᱣ ᱦᱚᱪᱚ ᱯᱮᱭᱟ᱾ ᱟᱨ ᱟᱯᱮ ᱦᱚᱸ ᱪᱮᱫᱟᱜ ᱯᱮ ᱠᱚᱨᱟᱣᱟ ᱢᱤᱫ ᱦᱚᱲ ᱞᱟᱹᱜᱤᱫ ᱫᱚ? ᱡᱩᱫᱤ ᱥᱟᱢᱚᱜᱽᱨᱤᱠ ᱡᱩᱫᱤ ᱟᱹᱫᱤᱵᱟᱹᱥᱤᱭᱟᱜ ᱠᱳᱱᱳ ᱯᱨᱚᱵᱞᱮᱢ ᱛᱟᱦᱮᱸ ᱞᱮᱱ ᱠᱷᱟᱡ, ᱛᱟᱦᱚᱞᱮ ᱫᱚᱯᱮ ᱰᱮᱯᱩᱴᱮᱥᱚᱱ ᱯᱮ ᱮᱢ ᱫᱟᱲᱮ ᱠᱤᱧᱟ, ᱢᱮᱱᱠᱷᱟᱱ ᱱᱤᱭᱟᱹ ᱫᱚ ᱢᱤᱫ ᱦᱚᱲᱟᱜ ᱯᱟᱨᱥᱚᱱ ᱞᱟᱹᱜᱤᱫ ᱟᱯᱮ ᱯᱩᱨᱟᱹ ᱤᱭᱟᱹ ᱯᱮ ᱤᱱᱵᱷᱚᱞᱵᱷᱚᱜ ᱠᱟᱱᱟ, ᱢᱤᱫᱴᱮᱱ ᱥᱚᱝᱜᱚᱴᱷᱚᱱ ᱯᱮ ᱤᱱᱵᱷᱚᱞᱵᱷᱚᱜ ᱠᱟᱱᱟ᱾ ᱟᱨ ᱱᱚᱰᱮ ᱫᱚ ᱟᱵᱚ ᱫᱚ ᱵᱩᱡᱷᱟᱹᱣ ᱛᱤᱱᱟᱹᱜ ᱫᱚ ᱟᱵᱟᱨ ᱦᱚᱸ ᱚᱸᱰᱮ ᱦᱮᱱᱟᱜ ᱟᱠᱟᱫ ᱛᱟᱵᱚᱱᱟ, ᱡᱮ ᱤᱱᱟᱹᱜᱮ ᱡᱮᱴᱟ ᱠᱟᱛᱷᱟ ᱞᱟᱦᱟ ᱨᱮᱦᱚᱸᱧ ᱞᱟᱹᱭ ᱠᱮᱫ, ᱡᱮ ᱢᱤᱫᱴᱮᱱ ᱟᱹᱫᱤᱵᱟᱹᱥᱤᱭᱟᱜ ᱡᱟᱭᱜᱟ ᱡᱩᱫᱤ ᱪᱷᱟᱹᱛᱤᱠ ᱠᱚ ᱴᱷᱮᱡ ᱪᱟᱞᱟᱣ ᱞᱮᱱᱠᱷᱟᱡ, ᱛᱟᱦᱚᱞᱮ ᱚᱱᱠᱟ ᱜᱮᱛᱚ ᱟᱨᱦᱚᱸ ᱟᱭᱢᱟ ᱟᱹᱫᱤᱵᱟᱹᱥᱤ ᱠᱚᱣᱟᱜ ᱡᱟᱭᱜᱟ ᱪᱷᱟᱹᱛᱤᱠ ᱠᱚ ᱴᱷᱮᱡ ᱪᱟᱞᱟᱜᱼᱟ᱾ ᱚᱱᱟ ᱫᱚ ᱡᱟᱦᱟᱸ ᱞᱮᱠᱟ ᱠᱟᱛᱮ ᱜᱮ ᱦᱩᱭᱩᱜᱼᱟ, ᱮᱠ ᱠᱮᱥ ᱵᱟ ᱡᱟᱦᱟᱸ ᱞᱮᱠᱟ ᱠᱟᱛᱮᱫ ᱜᱮ ᱢᱟᱱᱮ ᱠᱩᱢᱵᱽᱲᱩ ᱠᱟᱛᱮᱫ ᱠᱚ ᱨᱮᱠᱚᱨᱰ ᱛᱟᱭ ᱥᱮ ᱢᱟᱱᱮ ᱴᱟᱠᱟᱨ ᱡᱳᱨᱮ ᱥᱮ ᱦᱟᱱᱟ ᱱᱤᱭᱟᱹ ᱯᱚᱞᱤᱴᱤᱠᱮᱞ ᱡᱳᱨ ᱛᱮ᱾ ᱦᱚᱸᱜᱼᱚ ᱱᱤᱭᱟᱹ ᱪᱤᱱᱛᱟᱹ ᱨᱮᱱᱟᱜ ᱠᱟᱛᱷᱟ ᱠᱟᱱ ᱛᱟᱵᱚᱱᱟ᱾ ᱢᱮᱱᱠᱷᱟᱱ ᱦᱚᱸᱜᱼᱚᱭ ᱦᱟᱸᱜ ᱡᱟᱦᱟᱸ ᱟᱞᱮ ᱞᱮ ᱧᱮᱞ ᱠᱮᱫ ᱛᱟᱭᱟ ᱱᱩᱭ ᱥᱚᱝᱠᱚᱨᱟᱜ, ᱡᱮ ᱟᱡ ᱵᱟᱵᱟ RS record ᱦᱚᱸ ᱦᱮᱱᱟᱜ ᱛᱟᱭᱟ ᱟᱨ CS record ᱦᱚᱸ ᱦᱮᱱᱟᱜ ᱛᱟᱭᱟ, ᱚᱱᱟ ᱫᱚ ᱴᱷᱤᱠ ᱜᱮ ᱛᱟᱭᱟ᱾ ᱢᱮᱱᱠᱷᱟᱱ ᱱᱩᱭᱟᱜ ᱟᱵᱟᱨ ᱢᱤᱫᱴᱮᱱ ᱟᱹᱰᱤ ᱢᱟᱨᱟᱝ ᱯᱷᱚᱞᱴ ᱪᱮᱫ ᱠᱟᱱ ᱛᱟᱭᱟ, ᱡᱮ ᱟᱭᱟᱜ ST certificate ᱵᱟᱹᱱᱩᱜ ᱠᱟᱫ ᱛᱟᱭᱟ᱾ ᱮᱵᱟᱨ ᱢᱤᱫᱴᱮᱱ ᱟᱹᱫᱤᱵᱟᱹᱥᱤ ᱠᱟᱱᱟᱢ, ᱟᱹᱫᱤᱵᱟᱹᱥᱤᱭᱟᱜ ᱡᱟᱭᱜᱟ ᱦᱚᱠ ᱱᱤᱭᱮ ᱡᱩᱫᱤᱢ ᱞᱟᱹᱲᱦᱟᱹᱭ ᱠᱷᱟᱡ ᱥᱮ ᱡᱟᱦᱟᱱᱟᱜ ᱮᱢ ᱫᱟᱹᱵᱤ ᱠᱷᱟᱡ ᱥᱮ ST ᱠᱟᱱᱟᱢ, ᱟᱢᱟᱜ ᱡᱟᱭᱜᱟ ᱮᱴᱟᱜ ᱦᱚᱲ ᱵᱟᱠᱚ ᱧᱟᱢᱟ ᱥᱮ ᱵᱟᱠᱚ ᱨᱮᱠᱚᱨᱰ ᱫᱟᱲᱮᱭᱟᱜᱼᱟ, ᱥᱮ ᱠᱤᱨᱤᱧ ᱟᱹᱠᱷᱨᱤᱧ ᱵᱟᱝ ᱪᱟᱞᱟᱜ ᱛᱟᱵᱚᱱᱟ, ᱚᱱᱟ ᱡᱮᱢᱚᱱ ᱥᱟᱹᱨᱤ ᱠᱟᱛᱷᱟ ᱠᱟᱱᱟ᱾ ᱚᱱᱠᱟ ᱜᱮ ᱡᱩᱫᱤ ST SC ᱠᱟᱱ ᱠᱷᱟᱡ ᱚᱵᱚᱥᱥᱳᱭ ᱟᱢᱟᱜ ᱫᱚ ST ST certificate ᱫᱚ ᱞᱟᱜᱟᱜ ᱜᱮᱭᱟ ᱵᱟᱹᱵᱩ᱾ ᱟᱫᱚ ᱦᱚᱸᱜᱼᱚ ᱱᱤᱭᱟᱹ ᱜᱮ ᱡᱟᱦᱟᱸᱭ ᱠᱚ ᱦᱟᱸᱜ ᱱᱚᱝᱠᱟ ᱦᱮᱱᱟᱜ ᱯᱮᱭᱟ, ᱮᱠᱷᱚᱱᱳ ST SC certificate ᱟᱹᱣᱨᱤ ᱯᱮ ᱩᱰᱩᱝ ᱛᱟᱵᱚᱱᱟ, ᱟᱯᱮ ᱛᱩᱨᱟᱹᱛ ᱩᱰᱩᱝ ᱛᱟᱵᱚᱱ ᱯᱮ, ᱞᱚᱜᱚᱱ ᱩᱰᱩᱝ ᱛᱟᱵᱚᱱ ᱯᱮ᱾ ᱪᱮᱫᱟᱜ ᱥᱮ ᱜᱚᱴᱟ ᱫᱩᱱᱤᱭᱟᱹ ᱨᱮᱱ ᱦᱚᱲ, ᱪᱷᱟᱹᱛᱤᱠ ᱠᱚ, ᱢᱩᱥᱞᱟᱹ, ᱵᱟᱵᱲᱮ, ᱡᱚᱛᱚ ᱜᱮ ST, ᱢᱟᱱᱮ ᱯᱷᱮᱠ ᱵᱷᱟᱵᱮ ᱪᱩᱨᱤ ᱪᱟᱢᱟᱨᱤ ᱠᱟᱛᱮ ST certificate ᱩᱰᱩᱝ ᱫᱟᱲᱮᱭᱟᱜ ᱠᱟᱱᱟ, ᱟᱯᱮ ᱦᱚᱲ ᱦᱩᱭ ᱵᱟᱯᱮ ᱩᱰᱩᱝ ᱫᱟᱲᱮᱭᱟᱜᱼᱟ, ᱱᱤᱭᱟᱹ ᱫᱚ ᱪᱮᱫ ᱞᱮᱠᱟᱱ ᱠᱟᱛᱷᱟ ᱠᱟᱱᱟ? ᱟᱫᱚ ᱱᱤᱭᱟᱹ ᱵᱷᱤᱰᱤᱭᱳ ᱫᱚ ᱵᱤᱥᱮᱥ ᱠᱟᱭᱛᱮ ᱟᱯᱮ ᱠᱚ ᱞᱟᱹᱜᱤᱫ, ᱡᱟᱦᱟᱸᱭ ᱫᱚ ᱱᱤᱛ ᱦᱟᱹᱵᱤᱡ ᱛᱮ ST SC certificate ᱵᱟᱝ ᱯᱮ ᱩᱰᱩᱝ ᱠᱟᱜ ᱛᱟᱵᱚᱱᱟ, ᱚᱵᱚᱥᱥᱳᱭ ᱛᱟᱲᱟᱛᱟᱲᱤ ᱩᱰᱩᱝ ᱛᱟᱵᱚᱱ ᱯᱮ᱾ ᱡᱮ ᱠᱳᱱᱳ ᱢᱩᱦᱩᱨᱛᱚ ᱨᱮ ᱟᱯᱮ ᱚᱱᱟ ᱫᱚᱨᱠᱟᱨ ᱯᱮᱭᱟ᱾ ᱟᱭᱢᱟ ᱦᱚᱲ ᱜᱮ ᱦᱮᱱᱟᱜ ᱠᱚ ᱛᱟᱵᱚᱱᱟ ᱮᱠᱷᱚᱱᱳ ᱚᱱᱟ ᱥᱟᱨᱴᱤᱯᱷᱤᱠᱮᱴ ᱨᱮᱱᱟᱜ ᱢᱩᱞᱞᱚ ᱵᱟᱝ ᱠᱚ ᱵᱩᱡᱽ ᱠᱟᱫᱟ᱾ ᱱᱩᱭ ᱦᱟᱸᱜ ᱛᱤᱦᱤᱧ ᱡᱟᱦᱟᱸᱭ ᱦᱟᱸᱜ ᱥᱚᱝᱠᱚᱨᱟᱜ ᱤᱭᱟᱹ ᱠᱟᱨᱚᱱ ᱛᱮᱞᱮ ᱯᱩᱞᱤᱥ ᱥᱟᱛᱮᱜ ᱞᱮ ᱜᱟᱞᱢᱟᱨᱟᱣ ᱞᱮ ᱧᱟᱯᱟᱢ ᱮᱱᱟ, ᱛᱚᱠᱷᱚᱱ ᱦᱚᱸ ᱠᱤᱱᱛᱩ ᱟᱞᱮ ᱫᱚ ᱵᱟᱞᱮ ᱵᱩᱡᱽ ᱠᱟᱫ ᱛᱟᱦᱮᱱᱟ ᱡᱮ ᱱᱩᱭᱟᱜ ᱫᱚ ᱠᱳᱱᱳ ᱥᱟᱨᱴᱤᱯᱷᱤᱠᱮᱴ ᱵᱟᱹᱱᱩᱜ ᱠᱟᱫ ᱛᱟᱭᱟ, ST certificate. ᱢᱤᱫᱴᱮᱱ ᱦᱚᱲ ᱠᱟᱱᱟᱭ, ᱟᱞᱮ ᱫᱚ ᱥᱟᱵᱷᱟᱵᱤᱠ ᱵᱷᱟᱵᱮ ᱦᱚᱲ ᱠᱟᱱᱟᱭ, ᱩᱱᱤ ᱫᱚ ST ᱠᱟᱱᱟᱭ, ᱢᱮᱱᱠᱷᱟᱱ ᱥᱟᱨᱴᱤᱯᱷᱤᱠᱮᱴ ᱡᱮ ᱵᱟᱭ ᱩᱰᱩᱝ ᱠᱟᱜ, ᱚᱱᱟ ᱢᱟ ᱟᱹᱰᱤ ᱢᱟᱨᱟᱝ ᱢᱤᱫᱴᱮᱱ ᱜᱟᱹᱞᱛᱤ ᱛᱟᱭ᱾ ᱟᱫᱚ ᱡᱟᱭᱦᱳᱠ, ᱚᱱᱠᱟ ᱨᱮ ᱦᱮᱱᱟᱜ ᱠᱟᱫᱟ ᱚᱱᱟ ᱠᱮᱥ ᱫᱚ᱾ ᱟᱨ ᱱᱤᱭᱟᱹ ᱵᱷᱤᱰᱤᱭᱳ ᱨᱮᱱᱟᱜ ᱢᱟᱧ ᱞᱟᱹᱭ ᱠᱮᱫ ᱜᱮ, ᱚᱵᱚᱥᱥᱳᱭ ᱟᱯᱮ ᱡᱩᱫᱤ ᱟᱭᱢᱟ ᱦᱚᱲ ᱯᱮ ᱢᱮᱱᱟ, "ᱟᱹᱰᱤ ᱤᱧ ᱫᱚ ᱱᱤᱭᱟᱹ ᱦᱟᱲᱟᱢ ᱱᱟᱹᱧ, ᱱᱤᱭᱟᱹ ᱵᱚᱭᱮᱥ ᱨᱮᱫᱚ ᱟᱨ ᱪᱮᱫ ᱫᱚᱨᱠᱟᱨᱤᱧᱟ?" ᱚᱱᱟ ᱫᱚ ᱠᱟᱛᱷᱟ ᱫᱚ ᱵᱟᱝ ᱠᱟᱱᱟ, ᱚᱱᱟ ᱠᱷᱚᱱ ᱞᱟᱹᱴᱩ ᱠᱟᱛᱷᱟ ᱠᱟᱱᱟ᱾ ᱟᱢᱟᱜ ᱢᱟ ᱫᱚᱨᱠᱟᱨ ᱢᱟ ᱦᱮᱱᱟᱜ ᱜᱮ, ᱟᱢ ᱯᱚᱨᱚᱵᱚᱨᱛᱤ ᱡᱮᱱᱟᱨᱮᱥᱚᱱ ᱦᱚᱸ ᱱᱤᱭᱟᱹ ᱥᱟᱨᱴᱤᱯᱷᱤᱠᱮᱴ ᱨᱮᱱᱟᱜ ᱢᱚᱦᱚᱛᱛᱚ ᱟᱹᱰᱤ ᱰᱷᱮᱨ ᱜᱮᱭᱟ ᱥᱮ ᱩᱱᱠᱩ ᱡᱟᱹᱨᱩᱲ ᱠᱚᱣᱟ᱾ ᱟᱨ ᱱᱚᱝᱠᱟ ᱡᱚᱢᱤ ᱡᱟᱭᱜᱟ ᱵᱮᱯᱟᱨ ᱢᱟ ᱛᱟᱦᱮᱱ ᱜᱮ, ᱟᱨ ᱮᱴᱟᱜ ᱠᱷᱮᱛᱨᱮ ᱦᱚᱸ ᱫᱮᱠᱷᱟ ᱜᱮᱞᱚ ᱟᱢᱨᱮᱱ ᱵᱚᱝᱥᱚ ᱨᱮᱱ ᱚᱠᱚᱭᱟᱜ ᱜᱮ ST certificate ᱵᱟᱹᱱᱩᱜᱼᱟ, ᱟᱢᱟᱜ ᱡᱩᱫᱤ ᱯᱨᱚᱛᱷᱚᱢ ᱩᱰᱩᱝᱚᱜᱼᱟ ᱵᱟᱝ, ᱚᱱᱟ ST certificate ᱛᱮᱜᱮ ᱟᱨᱦᱚᱸ ᱩᱱᱠᱩᱣᱟᱜ ᱦᱟᱸᱜ ᱩᱰᱩᱝᱚᱜᱼᱟ᱾ ᱟᱭᱢᱟ ᱦᱚᱲ ᱜᱮ ᱦᱮᱱᱟᱜ ᱠᱚ ᱛᱟᱵᱚᱱᱟ, ᱟᱠᱚᱣᱟᱜ ᱡᱮᱱᱟᱨᱮᱥᱚᱱ ᱨᱮᱱ ᱚᱠᱚᱭᱟᱜ ᱜᱮ ᱱᱤᱛᱚᱜ ᱦᱚᱸ ST certificate ᱵᱟᱹᱱᱩᱜᱼᱟ᱾ ᱛᱟᱦᱚᱞᱮ ᱩᱱᱤ ᱦᱚᱲ ST certificate ᱩᱰᱩᱝ ᱛᱤᱱᱟᱹᱜ ᱠᱚᱥᱴᱚ᱾ ᱱᱚᱜᱼᱚ ᱱᱤᱭᱟᱹ ᱜᱮ ᱛᱷᱚᱲᱟ ᱪᱤᱱᱛᱟᱹᱜ ᱛᱟᱵᱚᱱ ᱯᱮ, ᱩᱭᱦᱟᱹᱨ ᱛᱟᱵᱚᱱ ᱯᱮ᱾ ᱟᱨ ᱚᱠᱚᱭ ᱠᱚᱣᱟᱜ ᱵᱟᱹᱱᱩᱜ ᱛᱟᱵᱚᱱᱟ, ᱩᱱᱠᱩ ᱛᱷᱚᱲᱟ ᱩᱛᱥᱟᱦᱚ ᱮᱢᱟ ᱠᱚᱯᱮ᱾ ᱟᱭᱢᱟ ᱦᱚᱲ ᱜᱮ ᱦᱚᱭᱛᱳ ᱚᱞᱚᱜ ᱯᱟᱲᱦᱟᱜ ᱵᱟᱝ ᱠᱚ ᱵᱟᱲᱟᱭ ᱛᱟᱵᱚᱱᱟ, ᱵᱟᱝ ᱠᱚ ᱥᱤᱠᱠᱷᱤᱛᱚ ᱛᱟᱵᱚᱱᱟ, ᱱᱚᱜᱼᱚ ᱱᱤᱭᱟᱹ ᱠᱚ ᱥᱟᱨᱴᱤᱯᱷᱤᱠᱮᱴ ᱨᱮᱱᱟᱜ ᱩᱱᱟᱹᱜ ᱵᱷᱮᱞᱩ ᱵᱟᱠᱚ ᱵᱟᱲᱟᱭ ᱛᱟᱵᱚᱱᱟ᱾ ᱩᱱᱠᱩ ᱵᱟᱲᱟᱭ ᱦᱚᱪᱚ ᱠᱚ ᱛᱟᱵᱚᱱ ᱯᱮ᱾ ᱟᱨ ᱚᱵᱚᱥᱥᱳᱭ ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱮᱱᱠᱷᱟᱱ ᱡᱚᱦᱟᱨ᱾